ᱡᱚᱦᱟᱨ, ᱤᱧ ᱠᱩᱱᱟᱹᱢᱤ, ᱴᱨᱟᱭᱤᱵᱽ ᱴᱤᱵᱷᱤ ᱨᱮ ᱥᱟᱱᱟᱢ ᱠᱚᱜᱮ ᱥᱟᱹᱜᱩᱱ ᱫᱟᱨᱟᱢ᱾ ᱵᱮᱝᱜᱚᱞ ᱯᱚᱱᱚᱛ ᱨᱮᱱᱟᱜ ᱯᱚᱥᱪᱤᱢ ᱢᱮᱫᱽᱱᱤᱯᱩᱨ ᱨᱮ ᱜᱷᱚᱴᱟᱣ ᱟᱠᱟᱱᱟ ᱢᱤᱫᱴᱟᱝ ᱜᱷᱚᱴᱚᱱ᱾ ᱯᱚᱥᱪᱤᱢ ᱢᱮᱫᱽᱱᱤᱯᱩᱨ ᱡᱮᱞᱟ ᱨᱮᱱᱟᱜ ᱫᱟᱛᱚᱱ ᱟᱭᱠᱮᱞᱟ ᱮᱞᱟᱠᱟ ᱨᱮ ᱥᱳᱢᱵᱟᱨ ᱦᱤᱞᱳᱜ, ᱢᱮᱱᱫᱚ 12 ᱡᱟᱱᱩᱣᱟᱨᱤ ᱦᱤᱞᱳᱜ ᱧᱤᱫᱟᱹ 11 ᱵᱟᱡᱟ ᱚᱠᱛᱚ ᱵᱷᱟᱨᱚᱛ ᱡᱟᱠᱟᱛ ᱢᱟᱹᱡᱷᱤ ᱯᱟᱨᱜᱟᱱᱟ ᱢᱚᱦᱚᱞ ᱨᱮᱱ ᱫᱟᱛᱚᱱ ᱟᱭᱠᱚᱞᱟ ᱠᱞᱟᱵᱽ ᱨᱮᱱ ᱥᱚᱫᱚᱥᱥᱚ ᱟᱨ ᱯᱟᱨᱜᱟᱱᱟ ᱵᱟᱵᱟ ᱠᱚ ᱪᱮᱛᱟᱱ ᱨᱮ ᱦᱟᱢᱞᱟ ᱦᱩᱭ ᱟᱠᱟᱱᱟ᱾ ᱠᱤᱪᱷᱩ ᱜᱟᱱ ᱵᱟᱹᱭᱨᱤ ᱦᱟᱢᱞᱟ ᱠᱚ ᱪᱟᱞᱟᱣ ᱟᱠᱟᱫᱟ᱾ ᱟᱨ ᱱᱚᱣᱟ ᱜᱷᱚᱴᱚᱱ ᱨᱮ ᱜᱷᱟᱹᱞ ᱟᱠᱟᱱᱟ ᱠᱚ ᱴᱷᱟᱠᱩᱨᱟ ᱢᱩᱨᱢᱩ, ᱥᱤᱛᱟ ᱦᱮᱢᱵᱨᱚᱢ, ᱚᱧᱡᱚᱞᱤ ᱢᱩᱨᱢᱩ, ᱨᱩᱫᱨᱟᱱᱤ ᱢᱩᱨᱢᱩ, ᱥᱩᱢᱤ ᱦᱮᱢᱵᱨᱚᱢ, ᱚᱨᱩᱱ ᱥᱚᱨᱮᱱ, ᱦᱚᱨᱤᱯᱚᱫᱚ ᱢᱩᱨᱢᱩ᱾ ᱪᱮᱫ ᱠᱟᱱᱟ ᱯᱩᱨᱟᱹ ᱱᱚᱣᱟ ᱜᱷᱚᱴᱚᱱ? ᱱᱤᱛᱚᱜ ᱫᱷᱟᱹᱵᱤᱡ ᱛᱮ ᱛᱤᱱᱟᱹᱜ ᱦᱚᱲ ᱠᱚ ᱜᱨᱮᱯᱛᱟᱨ ᱟᱠᱟᱱᱟ ᱱᱚᱣᱟ ᱜᱷᱚᱴᱚᱱ ᱨᱮ? ᱥᱟᱱᱟᱢᱟᱜ ᱵᱟᱰᱟᱭ ᱞᱟᱹᱜᱤᱫ ᱧᱮᱞᱟᱵᱚᱱ ᱱᱚᱣᱟ ᱨᱤᱯᱳᱨᱴ᱾ ᱯᱚᱥᱪᱤᱢ ᱢᱮᱫᱽᱱᱤᱯᱩᱨ ᱨᱮᱱᱟᱜ ᱫᱟᱛᱚᱱ ᱨᱮ ᱥᱟᱱᱛᱟᱲ ᱠᱚ ᱪᱮᱛᱟᱱ ᱨᱮ ᱦᱟᱢᱞᱟ᱾ ᱪᱷᱟᱹᱛᱤᱠ ᱟᱨ ᱥᱟᱱᱛᱟᱲ ᱢᱩᱫᱽ ᱨᱮ ᱦᱩᱭ ᱟᱠᱟᱱᱟ ᱱᱚᱣᱟ ᱛᱟᱯᱟᱢ᱾ ᱜᱷᱟᱹᱞ ᱟᱠᱟᱱ ᱥᱟᱛ ᱥᱟᱱᱛᱟᱲ ᱠᱚᱣᱟᱜ ᱪᱟᱞᱟᱜ ᱠᱟᱱᱟ ᱥᱤᱠᱪᱷᱟᱹ᱾ ᱱᱚᱣᱟ ᱡᱟᱦᱟᱸ ᱪᱤᱛᱟᱹᱨ ᱟᱯᱮ ᱯᱮ ᱧᱮᱞ ᱫᱟᱲᱮᱭᱟᱜ ᱠᱟᱱᱟ, ᱡᱟᱦᱟᱸ ᱨᱮ ᱟᱹᱰᱤ ᱜᱟᱱ ᱥᱟᱱᱛᱟᱲ ᱜᱚᱜᱚ ᱦᱚᱲ ᱠᱚ ᱴᱷᱮᱸᱜᱟ ᱠᱚ ᱥᱟᱵ ᱠᱟᱫᱟ, ᱥᱟᱶ ᱥᱟᱶᱛᱮ ᱯᱮ ᱧᱮᱞ ᱫᱟᱲᱮᱭᱟᱜ ᱠᱟᱱᱟ ᱡᱮ ᱟᱹᱰᱤ ᱜᱟᱱ ᱵᱟᱵᱟ ᱦᱚᱲ ᱦᱚᱸ ᱴᱷᱮᱸᱜᱟ ᱠᱚ ᱥᱟᱵ ᱠᱟᱫᱟ, ᱡᱟᱦᱟᱸ ᱨᱮ ᱥᱟᱶᱛᱮ ᱱᱚᱣᱟ ᱦᱚᱸ ᱯᱮ ᱧᱮᱞ ᱫᱟᱲᱮᱭᱟᱜ ᱠᱟᱱᱟ ᱡᱮ ᱱᱮᱭᱟᱣ ᱠᱷᱟᱹᱯᱟᱹᱨᱤᱭᱟᱹ ᱦᱩᱭᱩᱜ ᱠᱟᱱᱟ᱾ ᱱᱚᱣᱟ ᱜᱷᱚᱴᱚᱱ ᱫᱚ ᱜᱷᱚᱴᱟᱣ ᱠᱟᱱᱟ ᱵᱟᱝᱜᱟᱞ ᱯᱚᱱᱚᱛ ᱨᱮᱭᱟᱜ ᱯᱚᱥᱪᱤᱢ ᱢᱮᱫᱽᱱᱤᱯᱩᱨ ᱨᱮᱭᱟᱜ ᱫᱟᱛᱚᱱ ᱨᱮ᱾ 12/1/2026 ᱢᱮᱱᱫᱚ ᱥᱳᱢᱵᱟᱨ ᱛᱟᱞᱟ ᱧᱤᱫᱟᱹ ᱢᱮᱱᱫᱚ 11 ᱵᱟᱡᱟ ᱞᱮᱠᱟ ᱚᱵᱷᱤᱡᱳᱜᱽ ᱨᱟᱠᱟᱵ ᱟᱠᱟᱱᱟ ᱡᱮ ᱠᱤᱪᱷᱤ ᱜᱟᱱ ᱟᱹᱜᱩᱣᱟᱹᱱ ᱟᱪᱠᱟ ᱫᱟᱛᱚᱱ ᱮᱠᱞᱳ ᱠᱞᱟᱵᱽ ᱨᱮᱱ ᱢᱮᱢᱵᱟᱨ ᱥᱟᱶ ᱥᱟᱶᱛᱮ ᱵᱷᱟᱨᱚᱛ ᱡᱟᱠᱟᱛ ᱢᱟᱹᱡᱷᱤ ᱯᱟᱨᱜᱟᱱᱟ ᱢᱚᱦᱚᱞ ᱨᱮᱱ ᱢᱟᱹᱡᱷᱤ ᱵᱟᱵᱟ ᱪᱮᱛᱟᱱ ᱨᱮᱠᱚ ᱦᱟᱢᱞᱟ ᱟᱠᱟᱫᱟ᱾ ᱱᱚᱣᱟ ᱡᱟᱦᱟᱸ ᱛᱟᱞᱟ ᱧᱤᱫᱟᱹ ᱚᱠᱛᱚ ᱱᱮᱭᱟᱣ ᱠᱷᱟᱹᱯᱟᱹᱨᱤᱭᱟᱹ ᱦᱩᱭᱩᱜ ᱠᱟᱱ ᱛᱟᱦᱮᱱᱟ, ᱩᱱ ᱚᱠᱛᱚ ᱱᱩᱠᱩ ᱥᱟᱱᱛᱟᱲ ᱜᱚᱜᱚ ᱦᱚᱲ ᱠᱚ ᱚᱱᱟ ᱴᱷᱟᱶ ᱨᱮᱠᱚ ᱪᱟᱞᱟᱣ ᱮᱱᱟ᱾ ᱟᱨ ᱥᱟᱶ ᱥᱟᱶᱛᱮ ᱱᱚᱣᱟ ᱦᱚᱸ ᱚᱵᱷᱤᱡᱳᱜᱽ ᱢᱮᱱᱟᱜ ᱟᱠᱟᱫ ᱡᱮ ᱱᱩᱠᱩ ᱜᱚᱜᱚ ᱦᱚᱲ ᱠᱚ ᱚᱸᱰᱮ ᱪᱟᱞᱟᱣ ᱛᱟᱭᱚᱢ ᱦᱚᱸ ᱠᱤᱪᱷᱤ ᱜᱟᱱ ᱪᱷᱟᱹᱛᱤᱠ ᱜᱟᱛᱟᱠ ᱨᱮᱱ ᱦᱚᱲ ᱱᱩᱠᱩ ᱜᱚᱜᱚ ᱦᱚᱲ ᱪᱮᱛᱟᱱ ᱨᱮᱦᱚᱸ ᱞᱟᱴᱷᱤ ᱠᱚ ᱪᱟᱨᱡᱽ ᱠᱮᱫᱟ, ᱢᱮᱱᱫᱚ ᱱᱩᱠᱩ ᱦᱚᱸᱠᱚ ᱫᱟᱞ ᱠᱮᱫ ᱠᱚᱣᱟ ᱠᱚ᱾ ᱡᱟᱦᱟᱸᱭ ᱡᱟᱦᱟᱸᱭ ᱦᱚᱲ ᱠᱚ ᱜᱷᱟᱹᱞ ᱟᱠᱟᱱᱟ ᱩᱱᱠᱩ ᱠᱚᱣᱟᱜ ᱧᱩᱛᱩᱢ ᱦᱩᱭᱩᱜ ᱠᱟᱱᱟ ᱴᱷᱟᱠᱩᱨᱟ ᱢᱩᱨᱢᱩ, ᱥᱤᱛᱟ ᱦᱮᱢᱵᱨᱚᱢ, ᱚᱧᱡᱚᱞᱤ ᱢᱩᱨᱢᱩ, ᱨᱩᱫᱽᱱᱤ ᱢᱩᱨᱢᱩ, ᱥᱩᱢᱤ ᱦᱮᱢᱵᱨᱚᱢ, ᱚᱨᱩᱱ ᱥᱚᱨᱮᱱ, ᱦᱚᱨᱤᱯᱚᱫᱚ ᱢᱩᱨᱢᱩ᱾ ᱱᱩᱠᱩ ᱱᱩᱠᱩᱣᱟᱜ ᱛᱤᱠᱪᱷᱟᱹ ᱪᱟᱞᱟᱜ ᱠᱟᱱᱟ᱾ ᱥᱟᱶ ᱥᱟᱶᱛᱮ ᱱᱚᱣᱟ ᱫᱟᱞ ᱜᱷᱚᱴᱚᱱ ᱨᱮ ᱱᱚᱵ ᱠᱩᱢᱟᱨ ᱦᱮᱢᱵᱨᱚᱢ, ᱡᱟᱦᱟᱸᱭ ᱫᱚ ᱟᱹᱰᱤ ᱡᱟᱹᱥᱛᱤ ᱜᱷᱟᱹᱞ ᱟᱠᱟᱱᱟᱭ ᱟᱨ ᱩᱱᱤ ᱫᱚ ᱯᱳᱭᱞᱳ ᱫᱟᱛᱚᱱ ᱦᱚᱥᱯᱤᱴᱟᱞ ᱠᱷᱚᱱ ᱦᱚᱥᱯᱤᱴᱟᱞ ᱛᱮᱠᱚ ᱵᱷᱮᱡᱟᱣ ᱞᱮᱫᱮᱭᱟ᱾ ᱤᱱᱟᱹ ᱛᱟᱭᱚᱢ ᱚᱸᱰᱮ ᱠᱷᱚᱱ ᱩᱱᱤ ᱠᱳᱞᱠᱟᱛᱟ ᱛᱮᱠᱚ ᱵᱷᱮᱡᱟᱣ ᱠᱟᱫᱮᱭᱟ᱾ ᱱᱚᱣᱟ ᱱᱮᱭᱟᱣ ᱜᱷᱚᱴᱚᱱ ᱨᱮ ᱡᱟᱦᱟᱸᱭ ᱡᱟᱦᱟᱸᱭ ᱜᱚᱜᱚ ᱦᱚᱲ ᱠᱚ ᱵᱟᱡᱟᱣ ᱠᱟᱱᱟ, ᱩᱱᱠᱩ ᱠᱚᱣᱟᱜ ᱪᱮᱫ ᱞᱟᱹᱭ ᱠᱟᱱ ᱛᱟᱠᱚᱣᱟ, ᱟᱸᱡᱚᱢ ᱯᱮ᱾ ᱱᱚᱣᱟ ᱜᱷᱚᱴᱚᱱᱟ ᱜᱷᱚᱴᱟᱣ ᱠᱟᱱᱟ, ᱩᱱᱠᱩ ᱠᱚᱲᱟ ᱜᱤᱫᱽᱨᱟᱹ ᱠᱞᱟᱵᱽ ᱨᱮ ᱛᱟᱦᱮᱸ ᱠᱟᱱᱟ ᱠᱚ, ᱠᱞᱟᱵᱽ ᱠᱚ ᱨᱟᱹᱯᱩᱫᱮᱫ ᱛᱟᱦᱮᱸᱫ, ᱠᱚᱲᱟ ᱜᱤᱫᱽᱨᱟᱹ ᱠᱚ ᱪᱟᱞᱟᱣ ᱟᱠᱟᱱ ᱠᱷᱟᱹᱛᱤᱨ ᱠᱚ ᱫᱟᱞ ᱟᱠᱟᱫ ᱠᱚᱣᱟ᱾ ᱟᱞᱮ ᱞᱮ ᱪᱟᱞᱟᱣ ᱟᱠᱟᱱᱟ, ᱟᱞᱮ ᱦᱚᱸᱠᱚ ᱫᱟᱞ ᱟᱠᱟᱫ ᱞᱮᱭᱟ, ᱞᱩᱜᱽᱲᱤ ᱠᱚᱠᱚ ᱜᱚᱦᱚᱲ ᱪᱤᱨᱟᱹ ᱟᱠᱟᱫ ᱛᱟᱞᱮᱭᱟ ᱟᱨ ᱵᱮᱞᱟᱣᱩᱡᱽ ᱠᱚᱠᱚ ᱦᱚᱨᱚᱜ ᱚᱲᱮᱡ ᱟᱠᱟᱫ ᱛᱟᱞᱮᱭᱟ᱾ ᱫᱟᱫᱟᱞ ᱠᱤᱱ ᱫᱚ ᱦᱤᱢᱟᱝᱥᱩ ᱫᱟᱥ ᱟᱨ ᱯᱚᱧᱪᱟᱱᱚᱱ ᱵᱮᱦᱨᱟ, ᱪᱚᱱᱫᱚᱱ ᱵᱮᱦᱨᱟ, ᱪᱚᱱᱫᱚᱱ ᱢᱟᱭᱛᱤ, ᱪᱚᱱᱫᱚᱱ ᱯᱨᱚᱫᱷᱟᱱ ᱟᱨ ᱥᱚᱧᱡᱚᱭ ᱢᱟᱭᱛᱤ᱾ ᱥᱚᱧᱡᱚᱭ ᱢᱟᱭᱛᱤ, ᱩᱱᱠᱩ ᱠᱚ ᱫᱟᱫᱟᱞ ᱠᱤᱱ ᱫᱚ, ᱥᱚᱯᱚᱱ ᱢᱟᱦᱟᱯᱟᱛᱨᱚ ᱫᱟᱞ ᱟᱠᱟᱫ ᱞᱮᱭᱟ ᱠᱚ᱾ ᱠᱚᱲᱟ ᱜᱤᱫᱽᱨᱟᱹ ᱦᱚᱸᱠᱚ ᱫᱟᱞ ᱟᱠᱟᱫ ᱠᱚᱣᱟ, ᱠᱩᱲᱤ ᱜᱤᱫᱽᱨᱟᱹ ᱜᱮ ᱰᱷᱮᱨ ᱠᱚ ᱫᱟᱞ ᱦᱚᱪᱚ ᱟᱠᱟᱫ ᱞᱮᱭᱟ᱾ ᱱᱚᱜᱼᱚᱭ ᱵᱚᱦᱚᱜ ᱠᱚᱠᱚ ᱫᱟᱞ ᱯᱚᱥᱟᱜ ᱟᱠᱟᱫ ᱛᱟᱞᱮᱭᱟ, ᱱᱚᱣᱟ ᱦᱚᱲᱢᱚ ᱠᱚᱨᱮ ᱠᱚ ᱫᱟᱞ ᱟᱠᱟᱫ ᱞᱮᱭᱟ, ᱞᱩᱜᱽᱲᱤ ᱠᱚᱠᱚ ᱜᱚᱦᱚᱲ ᱚᱲᱮᱡ ᱟᱠᱟᱫ ᱛᱟᱞᱮᱭᱟ᱾ ᱟᱨ ᱚᱠᱚᱭ ᱠᱚ ᱪᱟᱞᱟᱣ ᱠᱟᱱᱟ, ᱠᱩᱲᱤ ᱦᱚᱯᱚᱱ ᱚᱠᱚᱭ ᱜᱮ ᱫᱩᱫᱩᱜ ᱠᱚ ᱪᱟᱞᱟᱣ ᱠᱟᱱᱟ, ᱩᱱᱠᱩ ᱜᱮ ᱡᱚᱛᱚ ᱠᱚ ᱫᱟᱞ ᱟᱠᱟᱫ ᱠᱚᱣᱟ᱾ ᱟᱹᱞᱤᱧ ᱧᱮᱞ ᱛᱮ ᱵᱟᱠᱚ ᱫᱟᱞ ᱟᱠᱟᱫ ᱞᱤᱧᱟ, ᱟᱹᱞᱤᱧ ᱮᱨᱟᱭ ᱪᱟᱞᱟᱣ ᱠᱟᱱᱟ ᱫᱩᱫᱩᱜ, ᱚᱱᱟ ᱠᱷᱟᱹᱛᱤᱨ ᱱᱩᱭ ᱠᱚ ᱫᱟᱞ ᱟᱠᱟᱫᱟ, ᱱᱩᱭ ᱛᱤ ᱵᱟᱭ ᱛᱩᱞ ᱫᱟᱲᱮᱭᱟᱜ ᱠᱟᱱᱟ, ᱱᱚᱜᱼᱚᱭ ᱛᱮᱦᱮᱧ ᱯᱷᱩᱞᱟᱹᱣ ᱠᱟᱛᱮ ᱮᱠᱥᱨᱮ ᱯᱷᱳᱴᱳ ᱟᱠᱟᱫᱮᱭᱟᱞᱤᱧ᱾ ᱦᱮᱸ, ᱛᱮᱦᱮᱧ ᱦᱚᱥᱯᱤᱴᱟᱞ ᱦᱮᱡ ᱠᱟᱛᱮ ᱱᱚᱜᱼᱚᱭ ᱮᱠᱥᱨᱮ ᱠᱚ ᱯᱷᱳᱴᱳ ᱦᱩᱭᱮᱱᱟ᱾ ᱯᱷᱳᱴᱳ ᱠᱟᱛᱮ ᱨᱤᱯᱳᱨᱴ ᱧᱟᱢ ᱮᱱᱟ ᱡᱮ ᱡᱟᱝ ᱨᱟᱹᱯᱩᱫ ᱟᱠᱟᱱ ᱛᱟᱭᱟ᱾ ᱱᱚᱣᱟ ᱡᱟᱦᱟᱸ ᱫᱟᱛᱚᱱ ᱨᱮᱭᱟᱜ ᱟᱭᱠᱚᱞᱟ ᱨᱮ ᱡᱟᱦᱟᱸ ᱪᱷᱟᱹᱛᱤᱠ ᱟᱨ ᱥᱟᱱᱛᱟᱲ ᱢᱩᱫᱽᱨᱮ ᱱᱮᱭᱟᱣ ᱦᱩᱭ ᱟᱠᱟᱱᱟ, ᱥᱟᱶ ᱥᱟᱶᱛᱮ ᱡᱟᱦᱟᱸ ᱚᱵᱷᱤᱡᱳᱜᱽ ᱨᱟᱠᱟᱵ ᱟᱠᱟᱱᱟ ᱡᱮ ᱵᱷᱟᱨᱚᱛ ᱡᱟᱠᱟᱛ ᱢᱟᱹᱡᱷᱤ ᱯᱟᱨᱜᱟᱱᱟ ᱢᱟᱦᱚᱞ ᱨᱮᱱ ᱢᱟᱹᱡᱷᱤ ᱵᱟᱵᱟ ᱦᱚᱸᱠᱚ ᱫᱟᱞ ᱠᱟᱜ ᱠᱚᱣᱟ ᱠᱚ, ᱱᱚᱣᱟ ᱵᱟᱵᱚᱛ ᱛᱮ ᱵᱟᱝ ᱦᱟᱹᱴᱤᱧ ᱢᱮᱫᱽᱱᱤᱯᱩᱨ ᱡᱮᱞᱟ ᱵᱷᱟᱨᱚᱛ ᱡᱟᱠᱟᱛ ᱢᱟᱹᱡᱷᱤ ᱯᱟᱨᱜᱟᱱᱟ ᱢᱚᱦᱚᱞ ᱨᱮᱱ ᱡᱚᱜᱚ ᱯᱟᱨᱜᱟᱱᱟ ᱵᱟᱵᱟ ᱥᱤᱵᱞᱟᱞ ᱢᱩᱨᱢᱩ ᱪᱮᱫ ᱮ ᱞᱟᱹᱭ ᱠᱮᱫᱟᱭ, ᱟᱸᱡᱚᱢ ᱯᱮ᱾ ᱦᱮᱸ, ᱡᱚᱦᱟᱨ᱾ ᱫᱟᱛᱚᱱ ᱨᱮᱱᱟᱜ ᱡᱟᱦᱟᱸ ᱟᱭᱠᱚᱞᱟ ᱨᱮ ᱡᱟᱦᱟᱸ ᱜᱷᱚᱴᱚᱱᱟ ᱜᱷᱚᱴᱟᱣ ᱠᱟᱱᱟ, ᱱᱚᱣᱟ ᱤᱫᱤ ᱠᱟᱛᱮᱫ ᱵᱟᱝ ᱦᱟᱹᱴᱤᱧ ᱢᱮᱫᱽᱱᱤᱯᱩᱨ ᱡᱮᱞᱟ ᱢᱚᱦᱚᱞ ᱥᱮᱛᱟᱜ ᱠᱷᱚᱱ ᱜᱮ ᱟᱞᱮᱨᱮᱱ ᱛᱮᱦᱮᱧ ᱠᱷᱚᱲᱚᱜᱽᱯᱩᱨ ᱛᱚᱞᱞᱟᱴ ᱡᱚᱜᱚ ᱯᱟᱨᱜᱟᱱᱟ ᱵᱟᱵᱟ ᱥᱟᱶᱛᱮ ᱚᱸᱰᱮᱱ ᱠᱚ ᱡᱟᱦᱟᱸᱭ ᱯᱟᱨᱜᱟᱱᱟ ᱵᱟᱵᱟ ᱠᱚ ᱛᱟᱦᱮᱸ ᱠᱟᱱᱟ, ᱩᱱᱠᱩ ᱥᱮᱛᱟᱜ ᱠᱷᱚᱱ ᱜᱮ ᱫᱟᱛᱚᱱ ᱛᱷᱟᱱᱟ ᱨᱮᱱ ᱯᱨᱚᱥᱟᱥᱚᱱ ᱥᱮ SDPO ᱥᱟᱞᱟᱜ ᱫᱚᱯᱷᱟᱭ ᱫᱚᱯᱷᱟᱭ ᱠᱚ ᱨᱚᱯᱚᱲ ᱠᱟᱱᱟ᱾ ᱢᱮᱱᱠᱷᱟᱱ ᱫᱩᱠ ᱨᱮᱱᱟᱜ ᱠᱟᱛᱷᱟ ᱫᱚ ᱱᱚᱣᱟ ᱠᱟᱱᱟ, ᱚᱸᱰᱮ ᱡᱟᱦᱟᱸ ᱦᱚᱞᱟ 12 ᱛᱟᱹᱨᱤᱠᱷ ᱡᱟᱦᱟᱸ ᱜᱷᱚᱴᱚᱱᱟ ᱜᱷᱚᱴᱟᱣ ᱠᱟᱱᱟ, ᱧᱤᱫᱟᱹ 11ᱴᱟ ᱠᱷᱚᱱ 11:30ᱴᱟ ᱢᱩᱫᱽᱨᱮ ᱟᱵᱚᱨᱮᱱ ᱠᱤᱪᱷᱩ ᱠᱷᱮᱨᱣᱟᱞ ᱦᱚᱯᱚᱱ, ᱢᱮᱱᱫᱚ ᱥᱟᱛ ᱡᱚᱱ ᱯᱩᱞᱤᱥ ᱛᱚᱲᱤᱜᱷᱲᱤ ᱠᱚ ᱨᱟᱠᱟᱵ ᱟᱠᱟᱫ ᱠᱚᱣᱟ᱾ ᱚᱱᱟ ᱥᱟᱶ ᱥᱟᱶᱛᱮ ᱡᱟᱦᱟᱸᱭ ᱯᱟᱞᱴᱟ ᱠᱚ ᱛᱟᱦᱮᱸ ᱠᱟᱱᱟ, ᱟᱵᱚᱨᱮᱱ ᱵᱤᱯᱚᱠᱠᱷᱮ ᱡᱟᱦᱟᱸᱭ ᱚᱸᱰᱮ ᱪᱷᱟᱹᱛᱤᱠ ᱡᱟᱹᱛᱤ ᱠᱚ ᱛᱟᱦᱮᱸ ᱠᱟᱱᱟ, ᱩᱱᱠᱩ ᱛᱩᱨᱩᱭ ᱦᱚᱲ ᱠᱚ ᱮᱨᱮᱥᱴ ᱟᱠᱟᱫ ᱠᱚᱣᱟ᱾ ᱢᱮᱱᱫᱚ ᱛᱮᱦᱮᱧ ᱡᱟᱦᱟᱸ ᱵᱟᱲᱟᱭ ᱠᱟᱱᱟ, ᱚᱸᱰᱮ ᱥᱩᱢᱳᱴᱳ ᱪᱮᱛᱟ ᱯᱨᱚᱥᱟᱥᱚᱱ ᱠᱚ ᱠᱮᱥ ᱟᱠᱟᱫᱟ, ᱥᱟᱱᱟᱢ ᱠᱚᱜᱮ ᱡᱮᱞ ᱛᱮᱠᱚ ᱵᱷᱮᱡᱟ ᱟᱠᱟᱫ ᱠᱚᱣᱟ᱾ ᱛᱚᱵᱮ ᱟᱨ ᱱᱚᱣᱟ ᱡᱟᱦᱟᱸᱭ ᱟᱵᱚ ᱵᱟᱵᱟ ᱦᱚᱲ ᱢᱤᱫ ᱦᱚᱲᱮ ᱜᱷᱟᱹᱞᱪᱟᱹᱣ ᱟᱠᱟᱱᱟ, ᱩᱱᱤ ᱫᱚ ᱠᱳᱞᱠᱟᱛᱟ ᱠᱚ ᱨᱮᱯᱷᱟᱨ ᱟᱠᱟᱫᱮᱭᱟ, ᱩᱱᱤ ᱠᱷᱩᱵ ᱜᱩᱨᱩᱛᱚᱨ ᱚᱵᱚᱥᱛᱷᱟ ᱨᱮ ᱢᱮᱱᱟᱭᱟ᱾ ᱟᱨ ᱱᱚᱣᱟ ᱤᱫᱤ ᱠᱟᱛᱮᱫ ᱟᱞᱮ ᱵᱟᱝ ᱦᱟᱹᱴᱤᱧ ᱢᱮᱫᱽᱱᱤᱯᱩᱨ ᱡᱮᱞᱟ ᱢᱚᱦᱚᱞ ᱟᱹᱰᱤ ᱠᱚᱰᱨᱟ ᱢᱤᱫᱴᱟᱝ ᱥᱴᱮᱯ ᱞᱮ ᱦᱟᱛᱟᱣᱟ, ᱱᱚᱣᱟ ᱞᱮ ᱩᱭᱦᱟᱹᱨ ᱵᱷᱟᱵᱽᱱᱟ ᱟᱠᱟᱫᱟ᱾ ᱯᱨᱚᱥᱟᱥᱚᱱ ᱥᱟᱞᱟᱜ ᱢᱤᱫᱴᱟᱝ ᱡᱮᱵᱷᱟᱵᱮ ᱱᱤᱡᱮᱨᱟᱜ ᱡᱳᱜᱟᱡᱳᱜᱽ ᱨᱚᱯᱚᱲ ᱥᱮᱛᱟᱜ ᱠᱷᱚᱱ ᱟᱹᱭᱩᱵ ᱫᱷᱟᱹᱨᱤᱡ ᱪᱟᱞᱟᱜ ᱠᱟᱱᱟ, ᱫᱟᱨᱟᱭ ᱠᱟᱱ ᱱᱚᱣᱟ ᱟᱵᱚ ᱥᱟᱠᱨᱟᱛ ᱠᱚ ᱯᱟᱨᱚᱢ ᱛᱟᱭᱚᱢ, ᱥᱟᱠᱨᱟᱛ ᱠᱚ ᱡᱚᱢ ᱛᱟᱭᱚᱢ ᱫᱟᱨᱟᱭ ᱠᱟᱱ ᱫᱤᱱ ᱨᱮ, ᱢᱟᱱᱮ ᱮᱠᱫᱚᱢ ᱥᱩᱨ ᱫᱤᱱ ᱨᱮᱜᱮ ᱟᱞᱮ ᱢᱮᱫᱽᱱᱤᱯᱩᱨ ᱡᱮᱞᱟ ᱢᱚᱦᱚᱞ ᱞᱮ ᱪᱤᱱᱛᱟᱹ ᱵᱷᱟᱵᱽᱱᱟ ᱟᱠᱟᱫᱼᱟ, ᱚᱱᱟ ᱨᱚᱯᱚᱲ ᱛᱟᱞᱟᱛᱮ ᱫᱟᱛᱚᱱ ᱛᱷᱟᱱᱟ ᱵᱟᱝᱠᱷᱟᱱ ᱵᱮᱞᱫᱟ SDPO ᱢᱤᱫᱴᱟᱝ ᱜᱷᱮᱨᱟᱣ ᱨᱮᱱᱟᱜ ᱟᱞᱮ ᱪᱤᱱᱛᱟᱹ ᱵᱷᱟᱵᱽᱱᱟ ᱞᱮ ᱮᱦᱚᱵ ᱟᱠᱟᱫᱟ᱾ ᱠᱟᱨᱚᱱ ᱡᱟᱦᱟᱸᱭ ᱪᱷᱟᱹᱛᱤᱠ ᱡᱟᱹᱛᱤ ᱠᱚ ᱫᱟᱫᱟᱞᱟ, ᱱᱩᱠᱩ ᱵᱟᱝ ᱮᱨᱮᱥᱴ ᱠᱟᱛᱮᱫ ᱟᱵᱚᱨᱮᱱ ᱡᱟᱦᱟᱸᱭ ᱠᱷᱮᱨᱣᱟᱞ ᱠᱚᱠᱚ ᱫᱟᱞ ᱦᱚᱪᱚ ᱟᱠᱟᱱᱟ, ᱱᱩᱠᱩ ᱵᱤᱱᱟᱹ ᱚᱯᱚᱫᱚᱥᱛᱚ ᱛᱮ ᱢᱤᱫᱴᱟᱝ ᱠᱮᱥ ᱠᱚ ᱮᱢ ᱟᱠᱟᱫ ᱠᱚᱣᱟ, ᱮᱥ ᱠᱟᱛᱮ ᱛᱮᱦᱮᱧ ᱡᱮᱞ ᱨᱮᱠᱚ ᱠᱩᱞ ᱠᱮᱫ ᱠᱚᱣᱟ᱾ ᱱᱚᱣᱟ ᱫᱚ ᱟᱹᱰᱤ ᱫᱩᱠ ᱨᱮᱱᱟᱜ ᱠᱟᱛᱷᱟ ᱠᱟᱱᱟ᱾ ᱟᱫᱚ ᱤᱱᱟᱹ ᱞᱮᱠᱟᱛᱮ ᱟᱞᱮ ᱞᱮ ᱩᱭᱦᱟᱹᱨ ᱵᱷᱟᱵᱽᱱᱟ ᱟᱠᱟᱫ ᱛᱟᱵᱚᱱᱟ, ᱨᱚᱯᱚᱲ ᱠᱟᱱᱟᱞᱮ᱾ ᱥᱮᱛᱟᱜ ᱠᱷᱚᱱ ᱜᱮ ᱛᱮᱦᱮᱧ ᱟᱵᱚᱨᱮᱱ ᱠᱷᱚᱲᱚᱜᱽᱯᱩᱨ ᱛᱚᱞᱞᱟᱴ ᱯᱟᱨᱜᱟᱱᱟ ᱵᱟᱵᱟ ᱠᱚ ᱛᱟᱦᱮᱸ ᱠᱟᱱᱟ ᱚᱸᱰᱮ, ᱥᱮᱛᱟᱜ ᱠᱷᱚᱱ ᱟᱹᱭᱩᱵ ᱫᱷᱟᱹᱨᱤᱡ ᱨᱚᱯᱚᱲ ᱪᱟᱞᱟᱣ ᱠᱟᱱᱟ᱾ ᱚᱸᱰᱮᱱ ᱠᱚ ᱵᱟᱝᱢᱟ ᱯᱨᱚᱥᱟᱥᱚᱱ ᱟᱠᱚ ᱥᱩᱢᱩᱴᱟᱹ ᱠᱮᱥ ᱠᱟᱛᱮᱫ ᱛᱚᱲᱤᱜᱷᱚᱲᱤ ᱡᱮᱞ ᱨᱮᱠᱚ ᱵᱷᱮᱡᱟ ᱟᱠᱟᱫ ᱠᱚᱣᱟ᱾ ᱱᱩᱠᱩ ᱟᱞᱮ ᱰᱤᱢᱟᱱᱰ ᱞᱮ ᱫᱚᱦᱚᱭᱮᱫᱟ, ᱛᱮᱦᱮᱧ ᱜᱟᱯᱟ ᱢᱩᱫᱽᱨᱮ ᱡᱩᱫᱤ ᱩᱱᱠᱩ ᱱᱤᱥᱥᱚᱨᱛᱚ ᱵᱷᱟᱵᱮ ᱢᱩᱠᱛᱤ ᱵᱟᱠᱚ ᱟᱲᱟᱜ ᱠᱚᱣᱟ ᱥᱮ ᱵᱟᱠᱚ ᱮᱢᱟ ᱠᱚᱣᱟ, ᱫᱟᱨᱟᱭ ᱠᱟᱱ ᱥᱳᱢᱵᱟᱨ, ᱦᱤᱡᱩᱜ ᱠᱟᱱ ᱥᱳᱢᱵᱟᱨ ᱟᱞᱮ ᱱᱟᱜ ᱠᱷᱟᱱ ᱵᱟᱝ ᱦᱟᱹᱴᱤᱧ ᱢᱮᱫᱽᱱᱤᱯᱩᱨ ᱡᱮᱞᱟ ᱢᱚᱦᱚᱞ ᱯᱟᱦᱴᱟ ᱠᱷᱚᱱ ᱫᱟᱛᱚᱱ ᱛᱷᱟᱱᱟ ᱥᱟᱶᱛᱮ ᱵᱮᱞᱫᱟ SDPO ᱜᱷᱮᱨᱟᱣ ᱨᱮᱱᱟᱜ ᱪᱤᱱᱛᱟᱹ ᱵᱷᱟᱵᱽᱱᱟ ᱞᱮ ᱜᱷᱳᱥᱚᱱᱟᱭᱟ᱾ ᱚᱱᱟ ᱫᱚ ᱜᱟᱯᱟ ᱥᱟᱠᱨᱟᱛ ᱡᱚᱢ ᱛᱟᱭᱚᱢ ᱠᱷᱟᱱ ᱜᱮ ᱫᱤᱥᱚᱢ ᱦᱚᱲ ᱞᱮ ᱵᱟᱲᱟᱭ ᱦᱚᱪᱚ ᱠᱚᱣᱟ᱾ ᱢᱟ ᱮᱱᱠᱷᱟᱱ ᱥᱟᱱᱟᱢ ᱠᱚ ᱡᱚᱦᱟᱨ᱾ ᱱᱚᱣᱟ ᱡᱟᱦᱟᱸ ᱯᱚᱥᱪᱤᱢ ᱢᱮᱫᱽᱱᱤᱯᱩᱨ ᱨᱮᱭᱟᱜ ᱫᱟᱛᱚᱱ ᱨᱮ ᱥᱟᱱᱛᱟᱲ ᱟᱨ ᱪᱷᱟᱹᱛᱤᱠ ᱢᱩᱫᱽ ᱨᱮ ᱡᱟᱦᱟᱸ ᱱᱮᱭᱟᱣ ᱦᱩᱭ ᱟᱠᱟᱱᱟ, ᱱᱚᱣᱟ ᱱᱮᱭᱟᱣ ᱨᱮᱭᱟᱜ ᱮᱛᱚᱦᱚᱵ ᱫᱚ ᱦᱩᱭ ᱠᱟᱱ ᱛᱟᱦᱮᱱᱟ 1 ᱡᱟᱱᱩᱣᱟᱨᱤ ᱟᱨ ᱥᱟᱠᱨᱟᱛ ᱨᱮ ᱚᱱᱟ ᱴᱚᱴᱷᱟ ᱨᱮ ᱥᱟᱺᱰᱤ ᱛᱩᱯᱩᱜ ᱢᱤᱫ ᱠᱟᱹᱢᱤ ᱦᱚᱨᱟ ᱦᱩᱭᱩᱜ ᱛᱟᱦᱮᱱᱟ᱾ ᱱᱚᱣᱟ ᱵᱟᱵᱚᱛ ᱛᱮᱜᱮ ᱥᱟᱱᱛᱟᱲ ᱠᱚᱣᱟᱜ ᱡᱟᱦᱟᱸ ᱚᱵᱷᱤᱡᱳᱜᱽ ᱢᱮᱱᱟᱜ ᱟᱠᱟᱫ ᱡᱮ ᱱᱚᱣᱟ ᱥᱟᱺᱰᱤ ᱛᱩᱯᱩᱜ ᱡᱟᱦᱟᱸ ᱴᱟᱺᱰᱤ ᱢᱮᱱᱟᱜᱼᱟ, ᱱᱚᱣᱟ ᱴᱟᱺᱰᱤ ᱨᱮ ᱟᱹᱰᱤ ᱥᱮᱫᱟᱭ ᱠᱷᱚᱱ ᱜᱮ ᱱᱚᱰᱮ ᱨᱮᱱ ᱡᱟᱦᱟᱸ ᱥᱟᱱᱛᱟᱲ ᱢᱮᱱᱟᱜ ᱟᱠᱟᱫ ᱠᱚᱣᱟ ᱟᱨ ᱵᱟᱝ ᱱᱚᱣᱟ ᱠᱞᱟᱵᱽ ᱨᱮᱱ ᱡᱟᱦᱟᱸᱭ ᱢᱮᱢᱵᱟᱨ ᱢᱮᱱᱟᱜ ᱟᱠᱟᱫ ᱠᱚᱣᱟ, ᱱᱩᱠᱩ ᱠᱚ ᱠᱚᱨᱟᱣ ᱟᱹᱜᱩᱭᱮᱫᱟ ᱯᱟᱨᱚᱢᱮᱱ 50-60 ᱵᱚᱪᱷᱚᱨ ᱢᱟᱲᱟᱝ ᱠᱷᱚᱱ᱾ ᱢᱮᱱᱠᱷᱟᱱ ᱱᱤᱛ ᱱᱚᱣᱟ ᱴᱟᱺᱰᱤ ᱱᱤᱛ ᱪᱷᱟᱹᱛᱤᱠ ᱫᱚᱠᱷᱚᱞ ᱞᱟᱹᱜᱤᱫ ᱛᱮ ᱠᱩᱨᱩᱢᱩᱴᱩ ᱨᱮ ᱢᱮᱱᱟᱜ ᱟᱠᱟᱫ ᱠᱚᱣᱟ᱾ ᱱᱚᱣᱟ ᱡᱟᱦᱟᱸ ᱫᱟᱛᱚᱱ ᱨᱮ ᱥᱟᱱᱛᱟᱲ ᱟᱨ ᱪᱷᱟᱹᱛᱤᱠ ᱢᱩᱫᱽ ᱨᱮ ᱡᱟᱦᱟᱸ ᱱᱮᱭᱟᱣ ᱦᱩᱭ ᱟᱠᱟᱱᱟ, ᱱᱚᱣᱟ ᱱᱮᱭᱟᱣ ᱠᱷᱟᱹᱛᱤᱨ ᱛᱮ ᱱᱤᱛ ᱚᱱᱟ ᱛᱷᱟᱱᱟ ᱨᱮᱱ ᱯᱩᱞᱤᱥ ᱠᱚ ᱥᱟᱛ ᱜᱚᱴᱟᱝ ᱥᱟᱱᱛᱟᱲ ᱠᱚ ᱮᱨᱮᱥᱴ ᱠᱟᱜ ᱠᱚᱣᱟ ᱠᱚ, ᱡᱟᱦᱟᱸᱭ ᱠᱚᱣᱟᱜ ᱧᱩᱛᱩᱢ ᱦᱩᱭᱩᱜ ᱠᱟᱱᱟ ᱢᱚᱦᱮᱱᱫᱨᱚ ᱢᱩᱨᱢᱩ, ᱥᱚᱛᱭᱮᱱ ᱢᱩᱨᱢᱩ, ᱱᱤᱨᱚᱧᱡᱚᱱ ᱢᱩᱨᱢᱩ, ᱯᱟᱱᱰᱩ ᱢᱩᱨᱢᱩ, ᱢᱤᱴᱷᱩᱱ ᱢᱩᱨᱢᱩ, ᱠᱟᱞᱤᱯᱚᱫᱚ ᱥᱚᱨᱮᱱ, ᱥᱤᱵᱚ ᱥᱚᱨᱮᱱ, ᱥᱟᱶ ᱥᱟᱶᱛᱮ ᱪᱷᱟᱹᱛᱤᱠ ᱯᱟᱦᱴᱟ ᱠᱷᱚᱱ ᱦᱚᱸ ᱢᱚᱬᱮ ᱦᱚᱲ ᱠᱚ ᱮᱨᱮᱥᱴ ᱠᱟᱜ ᱠᱚᱣᱟ ᱠᱚ᱾ ᱱᱚᱣᱟ ᱡᱟᱦᱟᱸ ᱥᱟᱱᱛᱟᱲ ᱟᱨ ᱪᱷᱟᱹᱛᱤᱠ ᱢᱩᱫᱽ ᱨᱮ ᱛᱟᱯᱟᱢ ᱦᱩᱭ ᱟᱠᱟᱱᱟ, ᱱᱚᱣᱟ ᱛᱟᱯᱟᱢ ᱵᱟᱵᱚᱛ ᱛᱮ ᱠᱮᱥᱨᱤ ᱵᱤᱫᱷᱟᱱ ᱥᱚᱵᱷᱟ ᱨᱤᱱᱤᱡ MLA ᱯᱚᱨᱮᱥ ᱢᱩᱨᱢᱩᱣᱟᱜ ᱪᱮᱫ ᱞᱟᱹᱭ ᱠᱟᱱ ᱛᱟᱭᱟ, ᱟᱸᱡᱚᱢ ᱯᱮ᱾ ᱪᱮᱫ ᱮᱢ ᱢᱮᱱᱟ ᱜᱚᱝᱠᱮ? ᱠᱟᱛᱷᱟ ᱫᱚ ᱟᱢ ᱞᱟᱹᱭ ᱠᱮᱫ ᱛᱟᱞᱟᱝᱟ, ᱰᱤᱴᱮᱞᱥ ᱱᱟᱜ ᱟᱯᱮᱧ ᱵᱟᱰᱟᱭ ᱞᱮᱜᱮ᱾ ᱟᱪᱪᱷᱟ᱾ ᱛᱚ ᱠᱤᱪᱷᱩᱴᱟ ᱮᱢᱱᱤ ᱠᱚ ᱞᱟᱹᱭ ᱫᱤᱧ ᱛᱟᱦᱮᱸᱫ ᱮᱰᱢᱤᱱᱤᱥᱴᱨᱮᱥᱚᱱ ᱡᱮ ᱮᱨᱚᱠᱚᱢ ᱮᱠᱴᱟ ঝামেলা হয়েছে। ᱛᱚ ᱟᱞᱮ ᱫᱚ ᱡᱮᱦᱮᱛᱩ ᱜᱚᱵᱷᱚᱨᱱᱢᱮᱱᱴ ᱥᱟᱥᱚᱠ ᱫᱚᱞ ᱯᱟᱦᱴᱟ ᱨᱮ ᱢᱮᱱᱟᱜ ᱞᱮᱭᱟ, ᱟᱞᱮ ᱫᱚ ᱥᱚᱸᱜᱮ ᱥᱚᱸᱜᱮ ᱱᱤᱭᱟᱹ ᱴᱩᱠᱩ ᱞᱮ ᱞᱟᱹᱭᱟ ᱡᱮ as per law and order আপনি দেখে নিন, কি সমস্যা হয়েছে, যাতে সঠিকভাবে এর আইনি পদক্ষেপ নেওয়া হয়, নেওয়া যায়, তার সবসময়। ᱟᱨ ᱟᱵᱚ ᱡᱟᱦᱟᱸ ᱵᱤᱱ ᱞᱟᱹᱭᱮᱫ ᱛᱟᱵᱚᱱᱟ ᱟᱹᱵᱤᱱ, ᱦᱮᱸ ᱥᱮ? ᱡᱩᱫᱤ ᱚᱸᱰᱮ ᱧᱮᱞᱚᱜᱚᱜᱼᱟ, ᱱᱚᱣᱟ ᱤᱧᱟᱹᱜ ᱱᱤᱡᱮ ᱠᱷᱚᱵᱚᱨ ᱦᱟᱛᱟᱣ ᱠᱟᱛᱮ, ᱡᱩᱫᱤ ᱚᱸᱰᱮ ᱧᱮᱞᱚᱜᱚᱜᱼᱟ ᱡᱮ ᱟᱵᱚᱨᱮᱱ ᱟᱹᱫᱤᱵᱟᱹᱥᱤ ᱪᱮᱛᱟᱱ ᱨᱮ ᱱᱟᱦᱟᱪᱟᱨ ᱦᱩᱭ ᱟᱠᱟᱱᱟ, ᱡᱩᱫᱤ ᱵᱩᱡᱷᱟᱹᱣ ᱧᱟᱢᱟ ᱡᱮ ᱵᱟᱝᱟ ᱱᱚᱣᱟ ᱫᱚ ᱛᱚᱞᱟᱥ ᱠᱟᱛᱮ ᱡᱮ ᱱᱟᱦᱟᱪᱟᱨ ᱦᱩᱭ ᱟᱠᱟᱱᱟ, ᱱᱤᱥᱪᱚᱭ ᱤᱧ ᱦᱚᱥᱛᱚᱠᱠᱷᱮᱯᱟ᱾ ᱟᱪᱪᱷᱟ, ᱟᱪᱪᱷᱟ᱾ ᱟᱹᱰᱤᱜᱟᱱ ᱥᱟᱱᱛᱟᱲ ᱜᱚᱜᱚ ᱦᱚᱲ ᱠᱚᱣᱟᱜ ᱦᱚᱸ ᱢᱟᱱᱮ ᱵᱚᱦᱚᱜ ᱠᱚ ᱫᱟᱞ ᱯᱷᱟᱨᱟᱣ ᱠᱟᱫᱟ, ᱦᱚᱥᱯᱤᱴᱟᱞ ᱠᱚ ᱵᱷᱚᱨᱛᱤ ᱛᱟᱦᱮᱸ ᱠᱟᱱᱟ ᱠᱚ, ᱩᱱᱠᱩᱣᱟᱜ ᱥᱴᱮᱴᱢᱮᱱᱴ ᱦᱚᱸ ᱤᱧ ᱦᱮᱡ ᱠᱟᱱᱟ᱾ ᱪᱮᱫ ᱞᱮᱠᱟᱱᱟᱜ ᱮᱠᱥᱮᱱ ᱦᱟᱛᱟᱣ, ᱟᱵᱮᱱ ᱯᱟᱦᱴᱟ ᱠᱷᱚᱱᱟᱜ ᱪᱮᱫ ᱞᱮᱠᱟᱱᱟᱜ ᱮᱠᱥᱮᱱ ᱦᱟᱛᱟᱣ ᱠᱟᱱᱟ ᱜᱚᱝᱠᱮ? ᱛᱟᱦᱞᱮ ᱤᱧ ᱦᱟᱸᱜ ᱠᱟᱹᱡ ᱪᱩᱞᱩᱝ ᱰᱤᱴᱮᱞᱥ ᱨᱮ ᱠᱷᱚᱵᱚᱨ ᱠᱟᱹᱡ ᱪᱩᱞᱩᱝ ᱦᱟᱛᱟᱣ ᱦᱚᱪᱚᱧ ᱛᱟᱞᱟᱝ ᱢᱮ᱾ ᱟᱪᱪᱷᱟ, ᱟᱪᱪᱷᱟ᱾ ᱤᱧ ᱵᱟᱰᱟᱭ ᱞᱟᱹᱜᱤᱫ ᱦᱟᱸᱜ, ᱟᱨ ᱱᱤᱥᱪᱚᱭ ᱤᱧ ᱦᱚᱥᱛᱚᱠᱠᱷᱮᱯᱟ, ᱦᱮᱸ? ᱴᱷᱤᱠ᱾ ᱱᱤᱥᱪᱚᱭ ᱦᱚᱥᱛᱚᱠᱠᱷᱮᱯᱟ᱾ ᱴᱷᱤᱠ, ᱴᱷᱤᱠ ᱜᱚᱝᱠᱮ᱾ ᱟᱹᱰᱤ ᱟᱹᱰᱤ ᱥᱟᱨᱦᱟᱣ ᱜᱚᱝᱠᱮ, ᱡᱚᱦᱟᱨ᱾ ᱟᱸᱡᱚᱢ ᱠᱮᱫᱟ ᱯᱮ, ᱮᱢᱮᱞᱮ ᱜᱚᱝᱠᱮᱭᱟᱜ ᱞᱟᱹᱭ ᱠᱟᱱᱟ ᱡᱮ ᱡᱩᱫᱤ ᱥᱟᱱᱛᱟᱲ ᱪᱮᱛᱟᱱ ᱨᱮ ᱱᱟᱦᱟᱪᱟᱨ ᱦᱩᱭ ᱟᱠᱟᱱᱟ, ᱮᱸᱰᱮᱠᱷᱟᱱ ᱤᱧ ᱯᱟᱦᱴᱟ ᱠᱷᱚᱱᱟᱜ ᱮᱠᱥᱮᱱ ᱤᱧ ᱦᱟᱛᱟᱣᱟ᱾ ᱯᱚᱥᱪᱤᱢ ᱢᱮᱫᱽᱱᱤᱯᱩᱨ ᱠᱷᱚᱱᱟᱜ ᱥᱩᱵᱚ ᱪᱚᱠᱨᱚᱵᱚᱨᱛᱤᱭᱟᱜ ᱨᱤᱯᱳᱨᱴ, ᱴᱨᱟᱭᱤᱵᱽ ᱴᱤᱵᱷᱤ᱾